ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞ ᱟᱵᱚᱱ ᱠᱟᱱᱟ᱾ ᱛᱚ ᱛᱮᱦᱮᱧ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ ᱧᱟᱢ ᱟᱠᱟᱫᱮᱭᱟᱵᱚᱱ ᱥᱮ ᱡᱚᱯᱲᱟᱣ ᱟᱠᱟᱱᱟᱭ, ᱠᱚᱞ ᱨᱮᱠᱚᱨᱰᱤᱝ ᱛᱟᱞᱟ ᱛᱮᱜᱮᱭ ᱵᱟᱲᱟᱭ ᱦᱚᱪᱚᱭᱮᱫ ᱵᱚᱱᱟ᱾ ᱛᱚ ᱡᱟᱦᱟᱸᱭᱟᱜ ᱠᱟᱛᱷᱟ ᱥᱟᱱᱟᱢ ᱡᱮᱜᱮᱛ ᱡᱟᱠᱟᱛ ᱨᱮ ᱪᱷᱩᱲᱭᱟᱹᱣ ᱟᱠᱟᱱ ᱥᱮ ᱟᱸᱫᱳᱲ ᱟᱠᱟᱱ, ᱡᱟᱦᱟᱸᱭ ᱫᱚ ᱥᱚᱨᱢᱤᱞᱟ ᱦᱮᱢᱵᱨᱚᱢ ᱦᱟᱸᱥᱫᱟ, ᱛᱚ ᱱᱩᱭ ᱜᱮ ᱟᱭᱟᱜ ᱚᱱᱛᱚᱨ ᱡᱟᱯᱟᱜ ᱢᱚᱱᱮ ᱠᱟᱛᱷᱟ ᱥᱚᱫᱚᱨ ᱥᱟᱱᱟᱭᱮ ᱠᱟᱱᱟ᱾ ᱛᱚ ᱫᱮᱞᱟ ᱵᱚᱱ ᱟᱸᱡᱚᱢ ᱥᱟᱸᱜᱮ ᱞᱮᱛᱟᱭ ᱜᱮ᱾ ᱛᱚ ᱢᱟ ᱥᱚᱨᱢᱤᱞᱟ ᱦᱮᱢᱵᱨᱚᱢ ᱦᱟᱸᱥᱫᱟ, ᱢᱟ ᱟᱢᱟᱜ ᱠᱟᱛᱷᱟ ᱞᱟᱹᱭ ᱥᱚᱫᱚᱨ ᱛᱟᱢ᱾ ᱦᱮᱸ, ᱥᱟᱱᱟᱢ ᱠᱚ ᱞᱟᱹᱜᱤᱫ ᱛᱮᱜᱮ ᱯᱳᱭᱞᱳ ᱨᱮ ᱡᱚᱦᱟᱨ᱾ ᱟᱨ ᱟᱹᱞᱤᱧ ᱜᱮ ᱥᱚᱨᱢᱤᱞᱟ ᱦᱮᱢᱵᱨᱚᱢ ᱦᱟᱸᱥᱫᱟ᱾ ᱟᱨ ᱩᱯᱨᱩᱢ ᱦᱤᱥᱟᱹᱵ ᱛᱮᱫᱚ ᱟᱹᱞᱤᱧ ᱫᱚ ᱵᱟᱵᱟ ᱚᱲᱟᱜ ᱫᱚ ᱨᱟᱱᱤᱵᱟᱸᱫᱷ ᱛᱷᱟᱱᱟ ᱠᱚᱢᱚ ᱟᱹᱛᱩ, ᱟᱨ ᱡᱟᱶᱟᱭ ᱚᱲᱟᱜ ᱫᱚ ᱠᱟᱥᱤᱵᱚᱱᱤ, ᱚᱱᱟ ᱫᱚ ᱛᱟᱞᱰᱟᱝᱨᱟ ᱛᱷᱟᱱᱟ᱾ ᱟᱨ 2015 ᱠᱷᱚᱱ ᱥᱚᱢᱚᱥᱥᱟ ᱠᱷᱟᱹᱛᱤᱨ ᱟᱛᱮ ᱟᱹᱞᱤᱧ ᱫᱚ ᱚᱲᱟᱜ ᱠᱷᱚᱱ ᱫᱚ ᱵᱟᱦᱮᱨ ᱨᱮᱜᱮ ᱢᱮᱱᱟᱜ ᱞᱤᱧᱟᱹ᱾ ᱚᱱᱟ ᱛᱷᱨᱩ ᱛᱮᱜᱮ ᱥᱚᱨᱠᱟᱨᱟᱜ ᱚᱲᱟᱜ ᱨᱮ, ᱡᱟᱦᱟᱸ ᱫᱚ ᱱᱤᱛᱚᱜ ᱫᱚ ᱯᱟᱠᱩᱰᱤᱭᱟᱹ ᱟᱹᱛᱩ ᱨᱮ ᱱᱤᱛᱚᱜ ᱫᱚ ᱢᱮᱱᱟᱜ ᱞᱤᱧᱟᱹ᱾ ᱟᱪᱪᱷᱟ᱾ ᱟᱫᱚ ᱟᱹᱞᱤᱧ ᱫᱚ 2015 ᱠᱷᱚᱱ ᱜᱮ ᱥᱚᱢᱚᱥᱥᱟ ᱨᱮᱜᱮ ᱢᱮᱱᱟᱜ ᱞᱤᱧᱟᱹ, ᱟᱹᱰᱤ ᱪᱟᱯ ᱨᱮᱜᱮ ᱢᱮᱱᱟᱜ ᱞᱤᱧᱟᱹ᱾ ᱟᱨ ᱢᱮᱱ ᱜᱟᱱᱚᱜᱼᱟ, ᱱᱤᱨᱡᱟᱛᱚᱱ ᱚᱵᱚᱥᱛᱷᱟ ᱨᱮᱜᱮ ᱢᱮᱱᱟᱜ ᱠᱷᱟᱹᱛᱤᱨᱟᱜ ᱛᱮ ᱥᱚᱵ ᱥᱚᱢᱚᱭ ᱜᱮ ᱠᱟᱹᱴᱤᱡ ᱪᱟᱯ ᱨᱮᱜᱮ ᱞᱤᱧ ᱛᱟᱦᱮᱱᱟ᱾ ᱟᱫᱚ ᱚᱱᱟ ᱦᱤᱥᱟᱹᱵ ᱛᱮᱜᱮ ᱡᱚᱠᱷᱚᱱ ᱱᱚᱣᱟ ᱯᱤ ᱢᱳᱲ ᱠᱚᱞᱮᱡᱽ, ᱡᱟᱦᱟᱸ ᱫᱚ ᱥᱴᱮᱪᱩ, ᱜᱩᱨᱩ ᱜᱚᱢᱠᱮ ᱥᱴᱮᱪᱩ ᱵᱟᱵᱚᱫ ᱛᱮ ᱡᱟᱦᱟᱸ ᱢᱤᱫᱴᱟᱝ ᱯᱷᱮᱥᱵᱩᱠ ᱨᱮ ᱡᱟᱦᱟᱸ ᱯᱟᱥᱱᱟᱣ ᱞᱮᱱᱟ, ᱚᱱᱟ ᱛᱮᱜᱮ ᱠᱟᱹᱴᱤᱡ ᱞᱤᱧ, ᱮᱢᱱᱤ ᱛᱮᱫᱚ ᱪᱟᱯ ᱨᱮᱜᱮ ᱞᱤᱧ ᱛᱟᱦᱮᱱ ᱠᱟᱱ ᱛᱟᱦᱮᱸᱫ᱾ ᱚᱱᱟ ᱪᱟᱯ ᱢᱩᱦᱩᱨᱛᱚ ᱨᱮᱜᱮ, ᱟᱨ ᱚᱱᱟ ᱫᱚ ᱪᱮᱫ ᱞᱮᱠᱟ ᱟᱹᱭᱠᱟᱹᱣ ᱠᱟᱛᱮ ᱪᱚᱝ ᱦᱚᱭᱛᱳ ᱠᱟᱹᱴᱤᱡ ᱟᱹᱞᱤᱧ ᱦᱚᱸᱞᱤᱧ ᱠᱚᱢᱮᱱᱴ ᱞᱮᱫ ᱠᱷᱟᱹᱛᱤᱨ ᱟᱛᱮ ᱵᱟᱝᱞᱤᱧ ᱫᱤᱥ ᱦᱩᱫᱤᱥ ᱞᱮᱫᱟ ᱡᱮ ᱚᱱᱟ ᱥᱟᱶᱛᱮ ᱥᱟᱱᱟᱢ ᱫᱤᱥᱚᱢ ᱨᱮᱱ ᱥᱟᱱᱟᱢ ᱠᱚᱜᱮ, ᱯᱩᱨᱟᱹ ᱟᱵᱚᱣᱟᱜ ᱥᱚᱢᱟᱡᱽ ᱨᱮᱱ ᱜᱮ ᱵᱮᱥ ᱵᱟᱹᱲᱤᱡ ᱦᱚᱲ ᱞᱤᱧ ᱚᱱᱟ ᱠᱚᱢᱮᱱᱴ ᱛᱟᱞᱟ ᱛᱮᱞᱤᱧ ᱡᱚᱲᱟᱣ ᱢᱮᱥᱟᱭᱮᱫ ᱠᱚᱣᱟ, ᱵᱟᱹᱞᱤᱧ ᱦᱩᱫᱤᱥ ᱫᱟᱲᱮ ᱠᱷᱟᱹᱛᱤᱨ ᱟᱛᱮ ᱱᱤᱛᱚᱜ ᱠᱚᱢᱮᱱᱴ ᱯᱚᱨᱮ ᱠᱷᱚᱱᱟᱜ ᱡᱟᱦᱟᱸ ᱯᱷᱳᱱ ᱠᱚᱞ ᱠᱟᱛᱮ ᱥᱮ ᱚᱱᱠᱟᱱ ᱠᱚ ᱵᱩᱫᱽᱫᱷᱤᱡᱤᱵᱤ ᱠᱚ, ᱜᱩᱱᱤ ᱜᱩᱨᱤᱵ ᱠᱚ, ᱡᱚᱛᱚ ᱠᱚ ᱟᱹᱞᱤᱧ ᱥᱟᱶ ᱠᱚ ᱢᱤᱴ ᱮᱫᱟ᱾ ᱟᱨ ᱚᱱᱟ ᱛᱟᱞᱟᱛᱮ ᱱᱤᱛᱚᱜ ᱠᱟᱹᱴᱤᱡ ᱞᱤᱧ ᱵᱩᱡᱽ ᱧᱟᱢ ᱠᱟᱫ ᱜᱮᱭᱟ ᱥᱮ ᱞᱤᱧ ᱵᱩᱡᱮᱫ ᱜᱮᱭᱟ ᱡᱮ ᱵᱟᱝ, ᱟᱹᱞᱤᱧ ᱫᱚ ᱠᱟᱹᱴᱤᱡ ᱚᱱᱟ ᱥᱟᱶ ᱛᱮᱫᱚᱧ ᱡᱚᱲᱟᱣ ᱢᱮᱥᱟ ᱠᱟᱛᱮ ᱡᱟᱦᱟᱸ ᱫᱚ ᱚᱵᱷᱟᱨ ᱢᱤᱫᱴᱟᱝ ᱠᱚᱢᱮᱱᱴ ᱞᱤᱧ ᱠᱟᱹᱭ ᱠᱟᱫᱟ᱾ ᱟᱨ ᱚᱱᱟ ᱫᱚᱞᱤᱧ ᱜᱟᱹᱞᱛᱤ ᱟᱠᱟᱫ ᱜᱮᱭᱟ, ᱫᱚᱢᱮ ᱞᱤᱧ ᱵᱷᱩᱞ ᱟᱠᱟᱫ ᱜᱮᱭᱟ᱾ ᱟᱨ ᱟᱹᱞᱤᱧᱟᱜ ᱯᱟᱨᱥᱚᱱᱟᱞ ᱡᱤᱵᱚᱱ ᱥᱟᱶ ᱦᱟᱱᱟ ᱫᱚᱞᱤᱧ ᱡᱚᱲᱟᱣ ᱢᱮᱥᱟᱞ ᱠᱷᱟᱹᱛᱤᱨ ᱛᱮ ᱟᱹᱞᱤᱧ ᱦᱚᱸ ᱚᱱᱩᱛᱚᱯᱛᱚ ᱢᱮᱱᱟᱜ ᱞᱤᱧᱟ᱾ ᱡᱮᱦᱮᱛᱩ ᱟᱵᱚᱣᱟᱜ ᱯᱩᱨᱟᱹ ᱥᱟᱶᱛᱟ ᱥᱚᱢᱟᱡᱽ ᱨᱮᱱ ᱜᱮ ᱡᱚᱛᱚ ᱦᱚᱲ ᱞᱤᱧ ᱥᱟᱞᱟ ᱢᱮᱥᱟᱞ ᱟᱠᱟᱫ ᱠᱚᱣᱟ᱾ ᱟᱵᱚᱨᱮᱱ ᱫᱚ, ᱡᱮᱦᱮᱛᱩ ᱩᱱᱤ ᱫᱚ ᱟᱹᱰᱤ ᱜᱮ ᱫᱟᱢᱟᱱ ᱦᱚᱲ ᱠᱟᱱᱟᱭ, ᱵᱤᱥᱥᱚᱵᱟᱥᱤ ᱠᱚ ᱩᱨᱩᱢᱮᱭᱟ᱾ ᱟᱨ ᱚᱱᱟ ᱥᱟᱶᱛᱮ ᱟᱹᱞᱤᱧᱟᱜ ᱡᱚᱲᱟᱣ ᱫᱚ, ᱠᱚᱢᱮᱱᱴ ᱩᱱᱟᱹᱜᱴᱟ ᱫᱚ ᱴᱷᱤᱠ ᱫᱚ ᱵᱟᱝ ᱦᱩᱭ ᱠᱟᱱ ᱛᱟᱹᱞᱤᱧᱟ᱾ ᱚᱱᱟ ᱞᱟᱹᱜᱤᱫ ᱛᱮ ᱟᱹᱞᱤᱧ ᱦᱚᱸ ᱚᱱᱩᱛᱚᱯᱛᱚ ᱠᱷᱟᱹᱛᱤᱨᱟᱜ ᱛᱮ ᱟᱹᱞᱤᱧᱟᱜ ᱯᱷᱳᱱ ᱦᱚᱸ ᱫᱚᱢᱮ ᱫᱚ ᱵᱟᱝ ᱴᱷᱤᱠᱟ᱾ ᱚᱱᱟ ᱦᱚᱛᱮᱡ ᱛᱮ ᱥᱟᱶᱛᱟ ᱮᱵᱷᱮᱱ ᱤᱭᱩᱴᱩᱵᱽ ᱪᱮᱱᱮᱞ ᱛᱷᱨᱩ ᱛᱮᱜᱮ ᱟᱹᱞᱤᱧ ᱥᱟᱱᱟᱢ ᱫᱤᱥᱚᱢ ᱦᱚᱲ ᱞᱤᱧ ᱵᱟᱲᱟᱭ ᱦᱚᱪᱚᱭᱮᱫ ᱵᱚᱱᱟ ᱡᱮ ᱟᱹᱞᱤᱧ ᱵᱷᱩᱞ ᱟᱠᱟᱫᱟᱞᱤᱧ, ᱠᱟᱹᱴᱤᱡ ᱤᱠᱟᱹ ᱞᱤᱧ ᱠᱷᱚᱡᱚᱜ ᱠᱟᱱᱟ᱾ ᱡᱩᱫᱤ ᱦᱚᱭᱛᱳ ᱟᱹᱞᱤᱧᱟᱜ ᱦᱟᱞᱚᱛ ᱦᱚᱭᱛᱳ ᱠᱟᱹᱴᱤᱡ ᱯᱮ ᱟᱸᱡᱚᱢ ᱟᱠᱟᱫ ᱜᱮᱭᱟ, ᱚᱱᱟ ᱵᱟᱵᱚᱫ ᱛᱮ ᱡᱩᱫᱤ ᱥᱟᱶᱛᱟ ᱨᱮᱱ ᱠᱩᱲᱤ ᱦᱚᱯᱚᱱ ᱜᱮᱯᱮ ᱢᱚᱱᱮ ᱞᱤᱧᱟ, ᱛᱟᱦᱚᱞᱮ ᱦᱚᱭᱛᱳ ᱠᱟᱹᱴᱤᱡ ᱯᱮ ᱤᱠᱟᱹ ᱫᱟᱨᱟᱢ ᱞᱤᱧᱟ, ᱠᱟᱹᱴᱤᱡ ᱯᱮ ᱟᱹᱞᱤᱧᱟᱜ ᱦᱚᱸ ᱠᱟᱹᱴᱤᱡ ᱪᱩᱞᱩᱝ ᱯᱮ ᱩᱭᱦᱟᱹᱨ ᱵᱷᱟᱵᱽᱱᱟᱭᱟ, ᱵᱟᱝ, ᱱᱚᱣᱟ ᱫᱚ ᱠᱳᱱᱳ ᱠᱟᱨᱚᱱ ᱛᱮ ᱵᱷᱩᱞ ᱟᱠᱟᱫᱟᱭ, ᱤᱠᱟᱹ ᱡᱳᱜᱽᱜᱚ ᱠᱟᱱᱟᱭ ᱥᱮ ᱵᱟᱝ, ᱚᱱᱟ ᱫᱚ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮᱜᱮ ᱯᱮ ᱚᱱᱟ ᱫᱚᱯᱮ ᱵᱟᱲᱟᱭ ᱦᱚᱪᱚ ᱞᱤᱧᱟ ᱦᱟᱸᱜ, ᱡᱮ ᱛᱤᱱᱟᱹᱜ ᱴᱟ ᱯᱮ ᱤᱠᱟᱹ ᱠᱮᱫ ᱞᱤᱧᱟ ᱥᱮ ᱵᱟᱝ᱾ ᱟᱨ ᱟᱹᱞᱤᱧ ᱞᱤᱧ ᱠᱷᱚᱡᱚᱜᱼᱟ ᱡᱟᱛᱮ ᱟᱹᱞᱤᱧ ᱨᱮᱱ ᱜᱤᱫᱽᱨᱟᱹ ᱩᱭᱦᱟᱹᱨ ᱠᱟᱛᱮ ᱟᱯᱮ ᱯᱮ ᱤᱠᱟᱹ ᱞᱤᱧᱟ᱾ ᱟᱨ ᱟᱹᱞᱤᱧᱟᱜ ᱵᱚᱨᱛᱚᱢᱟᱱ ᱯᱚᱨᱤᱥᱛᱷᱤᱛᱤ ᱯᱚᱨᱡᱚᱱᱛᱚ ᱡᱩᱫᱤ ᱦᱟᱸᱜ ᱫᱤᱥᱚᱢ ᱦᱚᱲ ᱠᱟᱹᱴᱤᱡ ᱟᱯᱱᱟᱨ ᱢᱚᱱᱮ ᱠᱟᱛᱮ ᱯᱮ ᱥᱚᱢᱚᱥᱥᱟ ᱠᱟᱹᱴᱤᱡ ᱯᱮ ᱧᱮᱞ ᱜᱚᱴᱟᱭ ᱛᱟᱹᱞᱤᱧᱟ ᱥᱮ ᱱᱟᱯᱟᱭ ᱥᱮᱱ ᱤᱫᱤ ᱨᱮᱱᱟᱜ ᱥᱮ ᱱᱟᱯᱟᱭ ᱡᱤᱭᱚᱱ ᱥᱮᱱ ᱟᱹᱞᱤᱧ ᱨᱮᱱ ᱜᱤᱫᱽᱨᱟᱹᱣᱟᱜ ᱞᱤᱧ ᱤᱫᱤ ᱫᱟᱲᱮᱭᱟᱜ ᱢᱟ, ᱚᱱᱟ ᱡᱩᱫᱤ ᱦᱚᱨ ᱰᱟᱦᱟᱨ ᱯᱮ ᱩᱫᱩᱜ ᱟᱹᱞᱤᱧᱟ ᱥᱮ ᱯᱮ ᱥᱚᱦᱚᱡᱳᱜᱤᱛᱟ ᱞᱤᱧᱟ, ᱤᱱᱟᱹ ᱜᱮᱞᱤᱧ ᱟᱥᱚᱜᱼᱟ᱾ ᱟᱨ ᱤᱱᱟᱹ ᱢᱮᱱ ᱵᱮᱛᱤᱛᱚ ᱫᱚ ᱱᱤᱛᱚᱜ ᱫᱚ ᱟᱹᱞᱤᱧ ᱡᱮᱦᱮᱛᱩ ᱢᱟᱱᱚᱥᱤᱠ ᱵᱷᱟᱵᱽᱛᱮ ᱠᱷᱩᱵ ᱚᱵᱚᱥᱛᱷᱟ ᱠᱷᱟᱨᱟᱯ ᱨᱮᱜᱮ ᱢᱮᱱᱟᱜ ᱞᱤᱧᱟ, ᱵᱮᱥᱤ ᱠᱤᱪᱷᱩ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱟᱥᱚᱜ ᱟᱹᱞᱤᱧ ᱦᱚᱭᱛᱳ ᱵᱟᱝ ᱯᱮ ᱜᱤᱰᱤ ᱠᱟᱹᱞᱤᱧᱟ᱾ ᱟᱪᱪᱷᱟ᱾ ᱥᱚᱢᱟᱡᱽ ᱠᱷᱚᱱᱟᱜ ᱫᱚ ᱱᱤᱥᱪᱚᱭ ᱦᱚᱭᱛᱳ ᱵᱟᱝ ᱯᱮ ᱜᱤᱰᱤ ᱠᱟᱹᱞᱤᱧᱟ, ᱱᱚᱣᱟ ᱜᱮᱞᱤᱧ ᱱᱮᱦᱚᱨᱚᱜᱼᱟ ᱥᱟᱱᱟᱢ ᱫᱤᱥᱚᱢ ᱠᱚᱴᱷᱮᱱ, ᱢᱟᱹᱞᱤᱠ ᱡᱚᱱᱟ ᱵᱟᱵᱟ ᱠᱚᱴᱷᱮᱱ ᱥᱮ ᱜᱩᱱᱤ ᱜᱩᱨᱤᱵ ᱟᱨ ᱯᱟᱹᱴᱷᱩᱣᱟᱹ ᱠᱚ, ᱥᱮ ᱵᱤᱵᱷᱤᱱᱱᱚ ᱥᱚᱝᱜᱚᱴᱷᱚᱱ ᱠᱚ ᱠᱟᱹᱴᱤᱡ ᱦᱳᱭᱛᱳ ᱥᱟᱶᱛᱟ ᱨᱮᱱ ᱠᱟᱱᱟᱞᱤᱧ, ᱤᱱᱟᱹᱴᱩᱠᱩ ᱩᱭᱦᱟᱹᱨ ᱠᱟᱛᱮ ᱦᱳᱭᱛᱳ ᱯᱮ ᱤᱠᱟᱹ ᱞᱤᱧᱟ, ᱱᱤᱭᱟᱹ ᱜᱮᱞᱤᱧ ᱠᱷᱚᱡᱚᱜᱼᱟ᱾ ᱟᱪᱪᱷᱟ, ᱟᱪᱪᱷᱟ᱾ ᱡᱟᱭᱦᱳᱠ, ᱛᱚ ᱟᱸᱡᱚᱢ ᱥᱟᱹᱛ ᱠᱮᱜᱼᱟ ᱵᱚᱱ ᱥᱚᱨᱢᱤᱞᱟ ᱦᱮᱢᱵᱨᱚᱢ ᱦᱟᱸᱥᱫᱟᱣᱟᱜ ᱚᱱᱛᱚᱨ ᱡᱟᱯᱟᱜ ᱢᱚᱱᱮ ᱠᱟᱛᱷᱟ, ᱜᱩᱨᱩ ᱜᱚᱢᱠᱮᱭᱟᱜ ᱡᱟᱦᱟᱸ ᱤᱫᱤ ᱠᱟᱛᱮᱫ ᱟᱹᱰᱤ ᱜᱟᱱ ᱜᱮᱵᱚᱱ ᱪᱚᱨᱪᱟ ᱠᱮᱜᱼᱟ, ᱟᱹᱰᱤ ᱢᱟᱨᱟᱝ ᱦᱚᱲ ᱠᱟᱱ ᱛᱟᱵᱚᱱᱟᱭ᱾ ᱟᱫᱚ ᱚᱱᱟ ᱵᱟᱠᱷᱨᱟ ᱨᱮ ᱡᱟᱦᱟᱸ ᱟᱡ ᱮ ᱞᱟᱹᱭ ᱠᱮᱫ ᱜᱮᱭᱟ ᱡᱮ ᱚᱱᱟ ᱠᱚᱢᱮᱱᱴ ᱯᱮᱪᱷᱚᱱ ᱨᱮ ᱟᱹᱰᱤ ᱜᱟᱱ ᱦᱚᱲ, ᱡᱮᱜᱮᱛ ᱡᱟᱠᱟᱛ ᱨᱮᱱ ᱦᱚᱲ ᱱᱚᱣᱟ ᱨᱮ ᱢᱮᱫ ᱞᱩᱛᱩᱨ ᱟᱫᱟ ᱠᱚ ᱟᱨ ᱠᱚ ᱵᱮᱸᱜᱮᱫ ᱟᱫᱟ, ᱡᱟᱦᱟᱸ ᱱᱚᱡᱚᱨ ᱫᱚ ᱥᱚᱨᱢᱤᱞᱟ ᱦᱮᱢᱵᱨᱚᱢ ᱦᱟᱸᱥᱫᱟ ᱪᱮᱛᱟᱱ ᱨᱮ ᱯᱟᱲᱟᱣ ᱮᱱᱟ᱾ ᱟᱨ ᱥᱟᱹᱨᱤᱜᱮ ᱱᱩᱭ ᱫᱚᱭ ᱵᱷᱩᱞ ᱟᱠᱟᱫ ᱜᱮᱭᱟ ᱟᱨ ᱱᱚᱣᱟ ᱫᱚ ᱵᱷᱩᱞ ᱢᱮᱱᱛᱮᱜᱮ ᱡᱚᱛᱚ ᱦᱚᱲ ᱠᱚ ᱵᱟᱲᱟᱭᱮᱜᱼᱟ᱾ ᱟᱫᱚ ᱚᱱᱟ ᱨᱮᱱᱟᱜ ᱜᱮ ᱤᱠᱟᱹᱭ ᱠᱷᱚᱡᱽ ᱮᱱᱟ᱾ ᱟᱨ ᱡᱟᱭᱦᱳᱠ, ᱛᱚ ᱱᱤᱛᱚᱜ ᱢᱟ ᱦᱟᱸᱜ ᱠᱚᱞ ᱥᱮ ᱱᱚᱣᱟ ᱨᱮᱠᱚᱨᱰᱤᱝ ᱛᱟᱞᱟᱛᱮᱢ ᱵᱟᱲᱟᱭ ᱦᱚᱪᱚ ᱠᱮᱫ ᱵᱚᱱᱟ, ᱟᱢ ᱛᱟᱭᱚᱢ ᱫᱟᱨᱟᱢ ᱱᱚᱝᱠᱟ ᱟᱞᱮ ᱟᱢ ᱵᱷᱤᱰᱤᱭᱳ ᱛᱟᱞᱟᱛᱮ ᱟᱢ ᱞᱮ ᱥᱚᱫᱚᱨ ᱫᱟᱲᱮᱭᱟᱢᱟ, ᱱᱚᱣᱟ ᱨᱮ ᱟᱢ ᱪᱮᱫ ᱮᱢ ᱞᱟᱹᱭᱟ? ᱦᱮᱸ, ᱛᱟᱭᱚᱢ ᱫᱟᱨᱟᱢ ᱨᱮ ᱤᱧᱟᱹᱜ ᱡᱮᱦᱮᱛᱩ ᱵᱚᱨᱛᱚᱢᱟᱱ ᱥᱚᱢᱚᱥᱥᱟ ᱫᱚ ᱪᱮᱫ ᱞᱮᱠᱟ ᱠᱷᱟᱹᱛᱤᱨ ᱛᱮ, ᱚᱱᱟ ᱨᱮᱦᱚᱸ ᱚᱱᱟ ᱢᱟᱱᱚᱥᱤᱠᱚᱛᱟ ᱛᱳᱭᱨᱤᱭᱮᱱ ᱛᱤᱧᱟᱹ, ᱜᱩᱨᱩ ᱜᱚᱢᱠᱮ ᱦᱚᱸᱧ ᱡᱚᱯᱲᱟᱣ ᱢᱮᱥᱟ ᱠᱮᱫᱮᱭᱟ, ᱩᱱᱤᱭᱟᱜ ᱵᱟᱹᱧ ᱩᱭᱦᱟᱹᱨ ᱫᱟᱲᱮᱭᱟᱫᱟ, ᱩᱭᱦᱟᱹᱨ ᱵᱷᱟᱵᱽᱱᱟ ᱨᱮ ᱵᱟᱭ, ᱪᱮᱫ ᱠᱷᱟᱹᱛᱤᱨ ᱛᱮ᱾ ᱚᱱᱟ ᱠᱚ ᱛᱟᱭᱚᱢ ᱫᱟᱨᱟᱢ ᱨᱮ ᱤᱧ ᱦᱚᱸᱧ ᱥᱚᱫᱚᱨᱚᱜ ᱟᱹᱧ ᱟᱨᱤᱧ ᱱᱮᱦᱚᱨᱚᱜᱼᱟ ᱫᱤᱥᱚᱢ ᱦᱚᱲ ᱴᱷᱮᱱ, ᱟᱨ ᱤᱧ ᱞᱮᱠᱟ ᱟᱞᱚ ᱠᱚ ᱵᱷᱩᱞ ᱢᱟ, ᱥᱮ ᱤᱧ ᱞᱮᱠᱟ ᱠᱚ ᱡᱟᱦᱟᱸᱭ ᱠᱚᱠᱚ ᱵᱷᱩᱞ ᱮᱫᱟ, ᱱᱩᱠᱩ ᱠᱚ ᱵᱟᱵᱚᱫ ᱛᱮ ᱪᱮᱫ ᱯᱮ ᱩᱭᱦᱟᱹᱨ ᱵᱷᱟᱵᱽᱱᱟᱭ ᱛᱟᱵᱚᱱᱟ, ᱱᱚᱣᱟ ᱞᱟᱹᱜᱤᱫ ᱦᱚᱸ ᱟᱹᱞᱤᱧ ᱞᱤᱧ ᱟᱥᱚᱜ ᱟᱹᱞᱤᱧ ᱡᱮ ᱱᱚᱣᱟ ᱡᱚᱛᱚ ᱡᱤᱱᱤᱥ ᱜᱮᱯᱮ ᱧᱮᱞ ᱜᱚᱴᱟᱭ ᱛᱟᱵᱚᱱᱟ᱾ ᱟᱨ ᱟᱹᱞᱤᱧᱟᱜ ᱥᱚᱢᱚᱥᱥᱟ ᱤᱫᱤ ᱠᱟᱛᱮ ᱦᱚᱸ ᱡᱩᱫᱤ ᱯᱮ ᱫᱩᱜ ᱫᱟᱨᱟᱢ ᱞᱤᱧᱟ, ᱛᱟᱦᱞᱮ ᱟᱹᱰᱤ ᱜᱮᱞᱤᱧ, ᱢᱟᱱᱮ, ᱜᱤᱫᱽᱨᱟᱹ ᱥᱟᱶᱛᱮᱞᱤᱧ ᱵᱟᱧᱪᱟᱣ ᱨᱮᱱᱟᱜ ᱠᱩᱠᱢᱩ ᱡᱟᱦᱟᱸ ᱢᱮᱱᱟᱜ ᱛᱟᱹᱞᱤᱧᱟ, ᱚᱱᱟ ᱦᱚᱭᱛᱳ ᱞᱤᱧ ᱟᱸᱥ ᱫᱟᱲᱮ ᱠᱚᱜᱼᱟ᱾ ᱟᱪᱪᱷᱟ, ᱟᱪᱪᱷᱟ, ᱟᱹᱰᱤ ᱵᱮᱥ᱾ ᱛᱚ ᱟᱸᱡᱚᱢ ᱥᱟᱹᱛ ᱠᱮᱜᱼᱟ ᱵᱚᱱ ᱥᱚᱨᱢᱤᱞᱟ ᱦᱮᱢᱵᱨᱚᱢ ᱦᱟᱸᱥᱫᱟᱣᱟᱜ ᱠᱟᱛᱷᱟ᱾ ᱱᱮᱠᱥᱴ ᱟᱵᱚ ᱵᱚᱱ ᱦᱤᱡᱩᱜᱼᱟ ᱱᱩᱭ ᱥᱟᱞᱟᱜ ᱡᱚᱯᱲᱟᱣ ᱞᱟᱹᱜᱤᱫ ᱛᱮ ᱜᱨᱟᱣᱩᱱᱰ ᱡᱤᱨᱳ ᱨᱮ᱾ ᱛᱚ ᱱᱤᱛᱚᱜ ᱫᱷᱟᱹᱵᱤᱡ ᱛᱮᱫᱚ ᱦᱟᱸᱜ ᱥᱚᱨᱢᱤᱞᱟ ᱦᱮᱢᱵᱨᱚᱢ ᱦᱟᱸᱥᱫᱟ ᱤᱱᱟᱹᱜ ᱜᱟᱱ ᱜᱮ ᱠᱟᱛᱷᱟᱭ ᱫᱚᱦᱚ ᱦᱟᱛᱟᱲ ᱠᱟᱜᱼᱟ᱾ ᱛᱚ ᱥᱟᱱᱟᱢ ᱫᱤᱥᱚᱢ ᱦᱚᱲ ᱠᱚ ᱫᱚᱦᱲᱟ ᱛᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱞᱤᱧ ᱪᱟᱞ ᱟᱵᱚᱱ ᱠᱟᱱᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱚ ᱛᱟᱭᱚᱢ ᱫᱟᱨᱟᱢ ᱵᱚᱱ ᱟᱸᱡᱚᱢ ᱥᱟᱹᱛᱟ ᱥᱚᱨᱢᱤᱞᱟ ᱦᱮᱢᱵᱨᱚᱢ ᱦᱟᱸᱥᱫᱟᱣᱟᱜ ᱟᱯᱰᱮᱴ ᱠᱷᱚᱵᱚᱨ ᱥᱮ ᱟᱯᱰᱮᱴ ᱱᱤᱭᱩᱡᱽ, ᱪᱮᱫ ᱮ ᱠᱷᱚᱡᱚᱜ ᱠᱟᱱᱟ ᱥᱮ ᱪᱮᱫ ᱯᱟᱱᱛᱮ ᱥᱟᱱᱟᱭᱮ ᱠᱟᱱᱟ ᱥᱮ ᱚᱠᱟ ᱞᱮᱠᱟ ᱠᱟᱛᱮᱫ ᱡᱟᱦᱟᱸ ᱫᱩᱠ ᱮ ᱥᱚᱫᱚᱨ ᱠᱮᱜᱼᱟ, ᱚᱠᱟ ᱞᱮᱠᱟ ᱠᱟᱛᱮᱫ ᱵᱚᱱ ᱥᱟᱢᱠᱟ ᱥᱟᱹᱴᱤ ᱠᱟᱛᱟᱭᱟ᱾ ᱛᱚ ᱢᱟ ᱮᱱᱠᱷᱟᱱ ᱱᱚᱣᱟ ᱠᱚ ᱞᱟᱹᱭ ᱵᱟᱲᱟ ᱠᱟᱛᱮᱫ ᱜᱮ ᱱᱤᱛᱚᱜ ᱫᱷᱟᱹᱵᱤᱡ ᱫᱚ ᱱᱚᱰᱮ ᱜᱮᱞᱤᱧ ᱠᱮᱪᱮᱫ ᱦᱟᱛᱟᱲᱮᱜᱼᱟ᱾ ᱦᱮᱸ, ᱥᱟᱱᱟᱢ ᱠᱚᱜᱮ ᱡᱚᱦᱟᱨ᱾ ᱦᱳᱭ᱾